ᱵᱮᱱᱟᱣᱟ᱾ ᱟᱨ ᱥᱮᱫᱟᱭ ᱫᱚ ᱵᱟᱸᱫᱤ ᱵᱮᱱᱟᱣ ᱠᱚ ᱵᱟᱲᱟᱭ ᱛᱟᱦᱮᱱ ᱛᱮ ᱵᱟᱸᱫᱤ ᱠᱚ ᱵᱮᱱᱟᱣ ᱛᱟᱦᱮᱱᱟ, ᱟᱨ ᱥᱮᱫᱟᱭ ᱫᱚ ᱯᱞᱟᱥᱴᱤᱠ ᱨᱮᱱᱟᱜ ᱚᱠ ᱛᱟᱦᱮᱸ ᱠᱟᱱᱟ᱾ ᱛᱚ ᱚᱱᱟᱛᱮ ᱱᱚᱜᱼᱚᱭ ᱱᱟᱦᱟᱜ ᱟᱵᱚ ᱪᱷᱩᱴᱟᱹᱣ ᱦᱩᱭ ᱠᱟᱱᱟ᱾ ᱟᱨ ᱟᱵᱚ ᱛᱮ ᱟᱨ ᱛᱤᱨᱯᱚᱞ ᱠᱚ ᱢᱮᱱᱟᱜᱼᱟ, ᱚᱱᱟ ᱠᱚᱴᱮᱡ ᱦᱩᱭᱩᱜᱼᱟ, ᱛᱚ ᱚᱱᱟ ᱤᱫᱤᱜᱼᱟ᱾ ᱥᱟᱱᱟᱢ ᱠᱚ ᱤᱧ ᱯᱟᱦᱴᱟ ᱥᱮᱫ ᱠᱷᱚᱱᱟᱜ ᱡᱟᱦᱟᱸ ᱛᱤᱱᱟᱹᱜ ᱜᱮ ᱵᱷᱤᱰᱤᱭᱳ ᱧᱮᱧᱮᱞ ᱯᱮᱲᱟ ᱦᱚᱲ ᱠᱚ ᱟᱨ ᱡᱚᱛᱚ ᱜᱮ ᱟᱛᱟᱝ ᱫᱟᱨᱟᱢ ᱯᱮ ᱛᱟᱵᱚᱱᱟ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱟᱨ ᱱᱤᱛᱚᱜ ᱫᱚ ᱦᱟᱸᱜ ᱚᱲᱟᱜ ᱥᱮᱫ ᱨᱮᱜᱮ ᱢᱮᱱᱟᱜ ᱦᱩᱭᱩᱜᱼᱟ᱾ ᱟᱨ ᱛᱮᱦᱮᱧ ᱫᱚ ᱱᱚᱝᱠᱟᱜ ᱠᱟᱱᱟ, ᱟᱞᱮ ᱥᱮᱫ ᱫᱚ ᱥᱤᱛᱩᱝ ᱠᱟᱜᱼᱟᱭ, ᱫᱚᱢᱮ ᱜᱮ ᱥᱤᱛᱩᱝ ᱠᱟᱜᱼᱟᱭ ᱛᱮᱦᱮᱧ ᱫᱚ᱾ ᱟᱨ ᱵᱟᱲᱟᱭ ᱯᱮ ᱛᱟᱦᱮᱱ, ᱛᱮᱦᱮᱧ ᱫᱚ ᱦᱟᱸᱜ ᱜᱚᱴᱟ ᱜᱮ ᱢᱟᱱᱟᱣᱮᱫᱼᱟ ᱪᱷᱟᱹᱛᱩᱣᱟᱹ ᱠᱩᱸᱰᱟᱹ ᱥᱮ ᱵᱷᱚᱠᱛᱟ ᱦᱟᱸᱜ᱾ ᱛᱚ ᱛᱮᱦᱮᱧ ᱜᱮ ᱜᱚᱴᱟ ᱜᱮ ᱵᱟᱹᱞᱤ ᱡᱟᱛᱨᱟ ᱠᱚ ᱯᱟᱛᱟ ᱦᱩᱭᱩᱜ ᱠᱟᱱᱟ ᱟᱨ ᱵᱷᱚᱠᱛᱟ ᱠᱚᱦᱚᱸ ᱱᱟᱦᱟᱜ ᱜᱚᱴᱟ ᱜᱮ ᱦᱩᱭᱩᱜ ᱠᱟᱱᱟ᱾ ᱥᱟᱶᱛᱮ ᱱᱟᱹᱭᱦᱟᱹᱨ ᱥᱩᱨ ᱟᱹᱛᱩ ᱨᱮᱦᱚᱸ ᱦᱩᱭᱩᱜ ᱠᱟᱱᱟ ᱵᱷᱚᱠᱛᱟ᱾ ᱟᱨ ᱚᱱᱟ ᱥᱟᱶᱛᱮ ᱵᱚᱲᱠᱚᱞᱟ ᱟᱨ ᱥᱤᱢᱲᱤ ᱠᱚᱨᱮᱱ ᱠᱤ ᱵᱟᱝ ᱦᱩᱲᱞᱩᱝ ᱠᱚᱨᱮᱱ ᱥᱮ ᱚᱱᱛᱮᱱᱟᱜ ᱡᱟᱢᱟᱭᱯᱩᱨ, ᱚᱱᱟ ᱠᱚᱨᱮᱱ ᱦᱚᱸ ᱱᱚᱣᱟ ᱯᱩᱨᱵᱤ ᱥᱤᱝᱵᱷᱩᱢ ᱮᱞᱟᱠᱟ ᱨᱮ ᱵᱟᱝ ᱪᱮᱫ ᱜᱚᱴᱟ ᱜᱮ ᱫᱷᱟᱨᱟ ᱜᱮ ᱦᱟᱸᱜ ᱵᱷᱚᱠᱛᱟ ᱦᱩᱭᱩᱜ ᱠᱟᱱᱟ᱾ ᱟᱨ ᱵᱷᱚᱠᱛᱟ ᱫᱚ ᱦᱟᱸᱜ ᱡᱟᱦᱟᱸᱭ ᱵᱟᱯᱮ ᱧᱮᱞ ᱟᱠᱟᱫ, ᱛᱚ ᱠᱤᱪᱷᱩ ᱜᱟᱱ ᱵᱷᱤᱰᱤᱭᱳ ᱢᱮᱱᱟᱜᱼᱟ ᱢᱟᱲᱟᱝ ᱨᱮ, ᱚᱱᱟ ᱟᱹᱰᱤ ᱥᱮᱫᱟᱭ ᱟᱯᱞᱳᱰ ᱟᱠᱟᱫ ᱵᱟᱨ ᱨᱮᱱᱟᱜ ᱨᱮ, ᱛᱚ ᱚᱱᱟ ᱠᱚᱨᱮ ᱱᱟᱦᱟᱜ᱾ ᱛᱚ ᱴᱷᱤᱠ ᱜᱮᱭᱟ, ᱛᱟᱵᱚᱱ ᱱᱟᱦᱟᱜ ᱱᱤᱛᱚᱜ ᱫᱚ ᱱᱚᱜᱼᱚᱭ ᱵᱷᱤᱰᱤᱭᱳ ᱵᱚ ᱥᱴᱟᱨᱴ ᱧᱚᱜ ᱞᱮᱜᱮ᱾ ᱟᱨ ᱟᱞᱮ ᱫᱚ ᱱᱟᱦᱟᱜ ᱱᱤᱛᱚᱜ ᱫᱚ ᱚᱲᱟᱜ ᱨᱮᱜᱮ ᱢᱮᱱᱟᱜ ᱞᱮᱭᱟ ᱛᱟᱵᱚᱱ᱾ ᱟᱨ ᱚᱱᱮᱠ ᱫᱤᱱ ᱠᱷᱚᱱᱟᱜ ᱦᱩᱲᱩ ᱱᱟᱦᱟᱜ ᱵᱟᱝ ᱚᱴᱟᱝ ᱦᱩᱭ ᱠᱟᱱᱟ᱾ ᱦᱟᱱᱮ ᱡᱮ ᱴᱷᱤᱠᱟᱹᱭ ᱯᱮ ᱛᱟᱵᱚᱱ, ᱟᱸᱜᱷᱟᱲ ᱵᱚᱸᱜᱟ ᱨᱮᱱᱟᱜ ᱦᱩᱲᱩ ᱨᱮ ᱚᱴᱟᱝ ᱠᱟᱜᱼᱟ, ᱠᱤᱪᱷᱩ ᱚᱴᱟᱝ ᱠᱟᱜᱼᱟ, ᱠᱤᱪᱷᱩ ᱵᱟᱝᱟ᱾ ᱛᱚ ᱚᱱᱟᱜᱮ ᱱᱟᱦᱟᱜ ᱛᱟᱵᱚᱱ ᱱᱤᱛᱚᱜ ᱚᱴᱟᱝ ᱦᱩᱭᱩᱜᱼᱟ᱾ ᱟᱨ ᱤᱧ ᱜᱮ ᱛᱟᱵᱚᱱ ᱮᱠᱞᱟ ᱚᱲᱟᱜ ᱢᱤᱱᱟᱹᱧᱟ ᱦᱟᱸᱜ, ᱱᱟᱣᱟ ᱚᱲᱟᱜ ᱨᱤᱧ ᱦᱮᱡ ᱟᱠᱟᱱᱟ᱾ ᱟᱨ ᱦᱟᱱᱟ ᱚᱲᱟᱜ ᱨᱮ ᱟᱭᱳ ᱛᱟᱠᱚ ᱢᱮᱱᱟᱜ ᱠᱚᱣᱟ, ᱵᱟᱹᱦᱩ ᱛᱟᱠᱚ ᱦᱚᱸ ᱢᱮᱱᱟᱜ ᱠᱚᱣᱟ, ᱵᱚᱭᱦᱟ ᱛᱟᱠᱚ ᱦᱚᱸ᱾ ᱛᱚ ᱩᱱᱠᱩ ᱦᱚᱸ ᱦᱟᱸᱜ ᱠᱚ ᱦᱤᱡᱩᱜᱼᱟ ᱱᱟᱦᱟᱜ, ᱠᱟᱹᱢᱤ ᱡᱩᱫᱤ ᱠᱚ ᱧᱮᱞ ᱜᱮ ᱪᱷᱩᱴᱟᱹᱣ ᱟᱞᱮ ᱱᱟᱦᱟᱜ ᱱᱤᱛᱚᱜ᱾ ᱟᱨ ᱥᱤᱛᱩᱝ ᱥᱤᱛᱩᱝ ᱜᱮᱞᱮ ᱚᱴᱟᱝᱟ ᱛᱟᱵᱚᱱ᱾ ᱟᱨ ᱱᱤᱛᱚᱜ ᱢᱮᱥᱤᱱ ᱱᱟᱦᱟᱜ ᱵᱟᱹᱭᱥᱟᱹᱣ ᱦᱩᱭ ᱠᱟᱱᱟ᱾ ᱛᱚ ᱴᱷᱤᱠ ᱜᱮᱭᱟ, ᱧᱮᱞ ᱛᱟᱵᱚᱱ ᱯᱮ᱾ ᱟᱨ ᱚᱠᱚᱭ ᱠᱚ ᱥᱮᱱ ᱫᱚ ᱪᱷᱟᱹᱛᱩᱣᱟᱹ ᱯᱚᱨᱚᱵᱽ ᱯᱮ ᱢᱟᱱᱟᱣᱟ ᱥᱮ ᱵᱟᱝᱟ? ᱟᱞᱮ ᱫᱚ ᱯᱚᱨᱚᱵᱽ ᱦᱚᱸᱞᱮ ᱢᱟᱱᱟᱣ ᱜᱮᱭᱟ ᱱᱟᱦᱟᱜ᱾ ᱱᱚᱣᱟ ᱫᱚ ᱪᱷᱟᱹᱛᱩᱣᱟᱹ ᱠᱩᱸᱰᱟᱹ ᱱᱟᱦᱟᱜ ᱯᱚᱨᱚᱵᱽ ᱡᱟᱦᱟᱸ ᱵᱚᱱᱟ᱾ ᱛᱚ ᱴᱷᱤᱠ ᱜᱮᱭᱟ ᱛᱟᱵᱚᱱ, ᱤᱱᱠᱟᱹ ᱜᱮ ᱯᱚᱨᱚᱵᱽ ᱠᱚᱨᱮᱱᱟᱜ ᱫᱚ ᱦᱟᱸᱜ ᱧᱮᱞᱟᱵᱚᱱ ᱯᱚᱨᱮᱛᱮ᱾ ᱟᱨ ᱱᱩᱭ ᱛᱟᱞᱮ ᱥᱟᱺᱰᱤ ᱯᱮ ᱧᱮᱞ ᱫᱟᱲᱮᱭᱟᱜ ᱠᱟᱱᱟ, ᱢᱟᱨᱟᱝ ᱥᱟᱺᱰᱤ ᱟᱨ ᱢᱟᱨᱟᱝ ᱠᱟᱞᱚᱴ ᱦᱚᱸ ᱢᱮᱱᱟᱜ ᱜᱮᱭᱟ᱾ ᱟᱨ ᱱᱚᱜᱼᱚᱭ ᱛᱚ ᱢᱮᱥᱤᱱ ᱦᱟᱸᱜ ᱩᱰᱩᱠ ᱦᱩᱭ ᱠᱟᱱᱟ, ᱦᱩᱲᱩ ᱦᱟᱸᱜ ᱫᱟᱞ ᱦᱩᱭᱩᱜ ᱠᱟᱱᱟ᱾ ᱛᱚ ᱩᱱᱟᱹᱜ ᱥᱤᱛᱩᱝ ᱨᱮ ᱦᱟᱸᱜ᱾ ᱛᱚ ᱧᱮᱞᱟᱵᱚᱱ ᱟᱨ ᱱᱤᱛᱚᱜ ᱦᱟᱸᱜ ᱯᱩᱨᱟᱹ ᱤᱭᱟᱹᱜ ᱠᱟᱱᱟ᱾ ᱦᱮᱸ? ᱥᱤᱢ ᱛᱟᱵᱚᱱ ᱱᱩᱭ ᱮᱸᱜᱟᱭ ᱦᱚᱯᱚᱱ ᱟᱠᱟᱫ ᱠᱚᱣᱟ ᱛᱤᱱᱟᱹᱜ ᱜᱟᱱ ᱦᱟᱸᱜ, ᱢᱚᱴᱟᱢᱩᱴᱤ ᱟᱴᱴᱤ ᱜᱟᱱ ᱠᱚ ᱧᱮᱞᱚᱜ ᱠᱟᱱᱟ᱾ ᱟᱨ ᱦᱩᱲᱩ ᱛᱟᱵᱚᱱ ᱱᱚᱜᱼᱚᱭ ᱱᱚᱰᱮ ᱜᱟᱫᱟ ᱟᱠᱟᱱᱟ, ᱱᱚᱣᱟ ᱵᱟᱝ ᱚᱴᱟᱝ ᱠᱟᱱᱟ ᱦᱟᱸᱜ᱾ ᱛᱤᱨᱯᱚᱞ ᱦᱟᱸᱜ ᱵᱤᱪᱷᱟᱹᱣ ᱦᱩᱭᱩᱜᱼᱟ᱾ ᱢᱟᱱᱮ ᱱᱚᱝᱠᱟ ᱠᱟᱱᱟ ᱠᱟᱛᱷᱟ, ᱱᱚᱰᱮ ᱱᱟᱦᱟᱜ ᱛᱤᱨᱯᱚᱞ ᱵᱟᱵᱚ ᱵᱤᱪᱷᱟᱹᱣ ᱞᱮᱠᱷᱟᱱ ᱥᱮ ᱜᱩᱨᱤᱡ ᱠᱚᱦᱚᱸ ᱚᱴᱟᱝ ᱠᱟᱱᱟ᱾ ᱦᱚᱞᱟ ᱞᱮ ᱜᱩᱨᱤᱡ ᱠᱟᱫ ᱛᱟᱦᱮᱸ, ᱦᱚᱞᱟ ᱫᱚ ᱱᱟᱦᱟᱜ ᱟᱞᱮ ᱦᱚᱸ ᱯᱟᱛᱟ ᱞᱮ ᱵᱚᱸᱜᱟᱭᱮᱱᱟ᱾ ᱛᱚ ᱵᱚᱸᱜᱟ ᱵᱩᱨᱩ ᱠᱮᱜᱼᱟ ᱞᱮ, ᱛᱚ ᱚᱱᱟ ᱦᱚᱸ ᱵᱟᱹᱧ ᱫᱮᱠᱷᱟᱣ ᱟᱠᱟᱫ ᱛᱟᱵᱚᱱᱟ, ᱵᱷᱤᱰᱤᱭᱳ ᱦᱚᱸ ᱵᱟᱹᱧ ᱵᱮᱱᱟᱣ ᱠᱟᱜᱼᱟ᱾ ᱛᱚ ᱤᱠᱟᱹ ᱠᱟᱹᱧ ᱛᱟᱵᱚᱱᱟ ᱯᱮ ᱦᱟᱸᱜ, ᱚᱱᱟ ᱨᱮᱫᱚ ᱥᱮ ᱵᱚᱸᱜᱟ ᱵᱩᱨᱩ ᱠᱟᱱ ᱛᱟᱦᱮᱱᱟ ᱟᱨ ᱚᱸᱰᱮ ᱡᱚᱢ ᱧᱩ ᱵᱟᱲᱟ ᱠᱮᱜᱼᱟ ᱞᱮ ᱵᱚᱸᱜᱟ ᱠᱟᱛᱮ ᱦᱚᱸ᱾ ᱛᱚ ᱴᱷᱤᱠ ᱜᱮᱭᱟ, ᱱᱚᱰᱮ ᱦᱟᱸᱜ ᱤᱭᱟᱹ ᱦᱩᱭᱩᱜᱼᱟ ᱱᱤᱛᱚᱜ ᱫᱚ᱾ ᱟᱨ ᱚᱱᱟ ᱜᱩᱨᱤᱡ ᱜᱟᱫᱟ ᱯᱮ ᱧᱮᱞᱮᱫ ᱛᱟᱞᱮᱭᱟ, ᱱᱚᱰᱮ ᱥᱩᱨ ᱨᱮᱜᱮ ᱢᱮᱱᱟᱜ ᱛᱟᱞᱮᱭᱟ᱾ ᱛᱚ ᱥᱤᱢ ᱠᱚ ᱯᱟᱥᱠᱟ ᱨᱮ ᱜᱩᱨᱤᱡ ᱠᱚ ᱦᱮᱡ ᱟᱠᱟᱱᱟ ᱱᱚᱰᱮ ᱦᱟᱸᱜ᱾ ᱟᱨ ᱱᱚᱣᱟ ᱚᱲᱟᱜ ᱛᱮᱵᱚᱱ ᱦᱮᱡ ᱟᱠᱟᱱᱟ᱾ ᱟᱨ ᱱᱚᱜᱼᱚᱭ ᱱᱟᱦᱟᱜ ᱜᱟᱹᱰᱤᱭᱟᱜ ᱱᱚᱣᱟ ᱦᱩᱲᱩ ᱜᱟᱹᱰᱤᱭᱟᱜ ᱪᱮᱫ ᱠᱚ ᱞᱟᱹᱭᱟ, ᱦᱤᱲᱤᱧ ᱠᱮᱜᱼᱟᱹᱧ, ᱠᱟᱨᱟᱦᱤ ᱫᱚ ᱵᱟᱝ, ᱪᱮᱫ ᱪᱚ ᱠᱚ ᱞᱟᱹᱭᱟ, ᱦᱤᱲᱤᱧ ᱠᱮᱜᱼᱟᱹᱧ᱾ ᱱᱚᱣᱟ ᱤᱫᱤ ᱦᱩᱭᱩᱜ ᱠᱟᱱᱟ, ᱱᱚᱛᱮ ᱜᱟᱹᱰᱤ ᱦᱩᱭᱩᱜᱼᱟ, ᱱᱚᱣᱟ ᱦᱩᱲᱩ ᱡᱟᱦᱟᱸ ᱚᱴᱟᱝ ᱡᱟᱣᱨᱟ ᱦᱩᱭᱩᱜᱼᱟ, ᱚᱱᱟ ᱜᱟᱹᱰᱤ ᱦᱩᱭᱩᱜᱼᱟ᱾ ᱟᱨ ᱵᱚᱥᱛᱟ ᱠᱚ ᱦᱟᱸᱜ ᱤᱧ ᱤᱫᱤᱭᱮᱫ ᱛᱟᱵᱚᱱᱟ, ᱵᱟᱹᱦᱩ ᱨᱮᱰᱤ ᱠᱟᱱᱟ, ᱩᱰᱩᱠ ᱠᱟᱱᱟᱭ ᱱᱚᱜᱼᱚᱭ ᱱᱟᱦᱟᱜ᱾ ᱪᱚᱞᱚ ᱪᱟᱞᱟᱣ ᱞᱮᱱ ᱜᱮᱞᱟᱝ᱾ ᱪᱚᱞ, ᱪᱚᱞᱚ᱾ ᱵᱟᱹᱦᱩ ᱫᱚ ᱯᱷᱟᱹᱛᱭᱟᱹᱜ ᱟᱨ ᱛᱤᱨᱯᱚᱞ ᱠᱚ ᱢᱮᱱᱟᱜᱼᱟ, ᱚᱱᱟ ᱠᱚᱴᱮᱡ ᱦᱩᱭᱩᱜᱼᱟ, ᱛᱚ ᱚᱱᱟ ᱠᱚ ᱤᱫᱤᱭᱮᱫᱼᱟ᱾ ᱵᱟᱱᱟ ᱦᱚᱲ ᱜᱮᱞᱮ ᱪᱟᱞᱟᱜ ᱠᱟᱱᱟ᱾ ᱟᱲᱟᱜ ᱠᱮᱫᱟ ᱥᱟᱵᱥᱠᱨᱟᱭᱵᱟᱨ ᱟᱨᱦᱚᱸ ᱠᱚ ᱦᱮᱡ ᱮᱱ᱾ ᱦᱮᱸ᱾ ᱱᱤᱛᱚᱜ ᱫᱚ ᱨᱮᱰᱤ ᱦᱩᱭᱱᱟ, ᱟᱨ ᱛᱤᱨᱯᱚᱞ ᱠᱚ ᱚᱴᱮᱡ ᱦᱩᱭᱱᱟ᱾ ᱱᱚᱣᱟ ᱫᱷᱟᱨᱮ ᱠᱷᱚᱛ ᱢᱮᱱᱟᱜᱼᱟ ᱛᱚ, ᱠᱷᱚᱛ ᱜᱟᱫᱟ, ᱛᱚ ᱚᱱᱟᱛᱮ ᱱᱟᱦᱟᱜ ᱚᱱᱛᱮ ᱛᱤᱨᱯᱚᱞ ᱠᱤᱪᱷᱩ ᱜᱟᱱ ᱞᱟᱜᱟᱣ ᱦᱩᱭᱱᱟ᱾ ᱟᱨ ᱱᱚᱜᱼᱚᱭ ᱦᱟᱸᱜ ᱱᱤᱛᱚᱜ ᱚᱱᱛᱮ ᱨᱮ ᱦᱩᱲᱩ ᱩᱵ ᱦᱩᱭᱩᱜᱼᱟ, ᱟᱨ ᱱᱚᱜᱼᱚᱭ ᱱᱤᱛᱚᱜ ᱦᱩᱲᱩ ᱦᱟᱸᱜ ᱩᱵ ᱦᱩᱭᱩᱜᱼᱟ᱾ ᱱᱤᱛᱚᱜ ᱦᱟᱸᱜ ᱤᱭᱟᱹ ᱥᱴᱟᱨᱴ ᱦᱩᱭᱩᱜ ᱞᱟᱹᱜᱤᱫ ᱦᱟᱸᱜ ᱚᱴᱟᱝ᱾ ᱛᱚ ᱴᱷᱤᱠ ᱜᱮᱭᱟ, ᱟᱨ ᱟᱹᱰᱤ ᱥᱤᱛᱩᱝ ᱨᱮ ᱠᱟᱹᱢᱤ ᱦᱩᱭᱩᱜ ᱠᱟᱱᱟ ᱛᱟᱵᱚᱱ, ᱱᱩᱱᱟᱹᱜ ᱥᱟᱹᱨᱫᱤ ᱥᱤᱛᱩᱝ ᱨᱮ᱾ ᱱᱤᱛᱚᱜ ᱠᱟᱹᱨᱤᱵ 11ᱴᱟ ᱠᱷᱚᱱ ᱵᱮᱥᱤ ᱯᱟᱨᱚᱢ ᱟᱠᱟᱱᱟ᱾ ᱟᱨ ᱵᱟᱹᱦᱩ ᱛᱟᱵᱚᱱ ᱱᱚᱜᱼᱚᱭ ᱢᱮᱱᱟᱭᱟ, ᱡᱚᱜ ᱪᱷᱩᱴᱟᱹᱣ ᱠᱟᱱᱟ ᱦᱟᱸᱜ᱾ ᱟᱨ ᱪᱮᱫ ᱞᱮᱠᱟ ᱵᱟᱹᱲᱤᱡ ᱥᱤᱛᱩᱝ ᱠᱟᱱᱟ? ᱦᱮᱸ? ᱟᱹᱰᱤ ᱥᱤᱛᱩᱝ ᱨᱮ ᱠᱟᱹᱢᱤ ᱦᱚᱪᱚᱭᱮᱫ ᱢᱮᱭᱟ ᱥᱮ? ᱟᱫᱚ ᱵᱟᱝᱠᱷᱟᱱ᱾ ᱟᱪᱪᱷᱟ, ᱢᱟᱱᱮ ᱯᱩᱨᱟᱹ ᱥᱤᱛᱩᱝ ᱨᱮ ᱠᱟᱹᱢᱤ ᱦᱚᱪᱚᱭᱮ ᱠᱟᱱᱟ᱾ ᱛᱚ ᱴᱷᱤᱠ ᱜᱮᱭᱟ, ᱤᱱᱠᱟᱹ ᱜᱮ ᱦᱟᱸᱜ ᱱᱤᱛᱚᱜ ᱫᱚ ᱠᱟᱹᱢᱤ ᱦᱩᱭ ᱞᱮᱱᱜᱮ᱾ ᱚᱱᱟᱛᱮ ᱤᱧ ᱦᱮᱱᱟᱝ ᱢᱟ ᱯᱚᱴᱚᱢ ᱟᱛᱮ ᱵᱚᱱ ᱧᱮᱞ ᱠᱮᱜᱼᱟ, ᱱᱤᱛᱚᱜ ᱫᱚ ᱚᱴᱟᱜ ᱛᱮᱵᱚᱱ ᱧᱮᱞ ᱞᱮᱜᱮ᱾ ᱱᱚᱜᱼᱚᱭ ᱦᱩᱲᱩ ᱱᱟᱜ ᱚᱱᱟ ᱩᱱᱟᱹᱜ ᱰᱷᱮᱨ ᱦᱟᱸᱜ ᱚᱴᱟᱝ ᱦᱩᱭᱩᱜᱼᱟ᱾ ᱥᱮᱫᱟᱭ ᱫᱚ ᱛᱟᱵᱚᱱ ᱛᱟᱦᱮᱸ ᱠᱟᱱᱟ ᱦᱟᱸᱜ ᱵᱟᱸᱫᱤ, ᱡᱟᱦᱟᱸ ᱵᱟᱸᱫᱤ ᱦᱩᱲᱩ, ᱵᱟᱸᱫᱤ ᱦᱩᱲᱩ ᱵᱚ ᱥᱟᱢᱵᱟᱣ ᱛᱟᱦᱮᱱᱟ, ᱛᱚᱵᱚ ᱵᱟᱸᱫᱤ ᱛᱟᱦᱮᱱᱟ, ᱜᱩᱰᱱᱟᱹ ᱛᱮᱵᱚ ᱯᱤᱴᱷᱟᱹ ᱜᱩᱰᱟᱹᱣ ᱛᱟᱦᱮᱱᱟᱠᱚ᱾ ᱟᱨ ᱱᱟᱦᱟᱜ ᱤᱱᱟᱹ ᱯᱚᱨᱮ ᱦᱮᱡ ᱮᱱᱟ ᱛᱟᱵᱚᱱ ᱦᱟᱸᱜ ᱰᱩᱞ, ᱡᱟᱦᱟᱸ ᱰᱩᱞ ᱦᱚᱸ ᱦᱮᱡ ᱮᱱᱟ, ᱡᱟᱦᱟᱸ ᱰᱚᱝ ᱠᱚ ᱵᱮᱱᱟᱣᱮᱫ ᱛᱟᱦᱮᱱᱟ, ᱰᱩᱞ ᱠᱚ ᱵᱮᱱᱟᱣᱮᱫ ᱛᱟᱦᱮᱱᱟ, ᱡᱟᱦᱟᱱᱟᱜ ᱰᱤᱞᱤ ᱵᱚ ᱢᱮᱛᱟᱜ ᱠᱟᱱᱟ ᱚᱱᱟ ᱥᱟᱶ ᱛᱮᱦᱚᱸ᱾ ᱟᱨ ᱱᱮᱛᱟᱨ ᱫᱚ ᱱᱟᱦᱟᱜ ᱟᱵᱚ ᱡᱚᱢᱟᱱᱟ ᱨᱮ, ᱡᱟᱦᱟᱱᱟᱜ ᱡᱚᱢᱟᱱᱟ ᱨᱮ ᱠᱩᱞᱤ ᱡᱩᱜᱽ ᱨᱮᱫᱚ ᱱᱟᱦᱟᱜ ᱛᱟᱵᱚᱱ ᱱᱚᱜᱼᱚ ᱱᱚᱝᱠᱟ ᱱᱟᱦᱟᱜ ᱦᱮᱡ ᱟᱠᱟᱱᱟ᱾ ᱤᱭᱟᱹ ᱵᱚᱥᱛᱟ ᱨᱮᱭᱟᱜ ᱰᱩᱞ ᱛᱟᱵᱚᱱ, ᱤᱭᱟᱹ ᱵᱚᱥᱛᱟ ᱨᱮᱱᱟᱜ ᱰᱩᱞ᱾ ᱛᱚ ᱱᱚᱣᱟ ᱜᱮ ᱦᱟᱸᱜ ᱵᱮᱱᱟᱣ ᱦᱩᱭᱩᱜ ᱠᱟᱱᱟ ᱟᱵᱚ ᱢᱟ᱾ ᱟᱨ ᱥᱮᱫᱟᱭ ᱫᱚ ᱵᱟᱸᱫᱤ ᱵᱮᱱᱟᱣ ᱠᱚ ᱵᱟᱲᱟᱭ ᱛᱟᱦᱮᱱ ᱛᱮ ᱵᱟᱸᱫᱤ ᱠᱚ ᱵᱮᱱᱟᱣ ᱛᱟᱦᱮᱱᱟ, ᱟᱨ ᱥᱮᱫᱟᱭ ᱫᱚ ᱯᱞᱟᱥᱴᱤᱠ ᱨᱮᱱᱟᱜ ᱚᱛ ᱛᱟᱦᱮᱸ ᱠᱟᱱᱟ᱾ ᱛᱚ ᱚᱱᱟᱛᱮ ᱱᱚᱜᱼᱚᱭ ᱱᱟᱦᱟᱜ ᱟᱵᱚ ᱪᱷᱩᱴᱟᱹᱣ ᱦᱩᱭ ᱠᱟᱱᱟ᱾ ᱟᱨ ᱟᱵᱚ ᱫᱚ ᱱᱟᱦᱟᱜ ᱱᱟᱦᱟᱜ ᱠᱟᱨ ᱱᱮᱛᱟᱨ ᱡᱟᱱᱟᱢ ᱦᱚᱲ ᱫᱚ ᱵᱟᱸᱫᱤ ᱠᱚ ᱵᱟᱵᱚᱱ ᱧᱮᱞ ᱟᱠᱟᱫᱼᱟ ᱦᱟᱸᱜ᱾ ᱤᱧ ᱫᱚ ᱵᱟᱸᱫᱤ ᱦᱚᱸ ᱵᱟᱹᱧ ᱧᱮᱞ ᱟᱠᱟᱫ ᱛᱟᱦᱮᱱ, ᱢᱟᱱᱮ ᱠᱚᱞᱮᱡᱽ ᱨᱮ ᱮᱠᱡᱤᱵᱤᱥᱚᱱ ᱦᱩᱭᱱᱟ, ᱩᱱ ᱥᱚᱢᱚᱭ ᱠᱚ ᱟᱹᱜᱩ ᱞᱮᱫᱼᱟ ᱚᱱᱟ ᱵᱟᱸᱫᱤ ᱚᱠᱟ ᱞᱮᱠᱟ ᱵᱮᱱᱟᱣ, ᱛᱚ ᱚᱱᱟ ᱵᱟᱸᱫᱤ ᱩᱱ ᱥᱚᱢᱚᱭ ᱧᱮᱞ ᱦᱩᱭ ᱠᱟᱱ ᱛᱟᱦᱮᱱᱟ ᱦᱟᱸᱜ᱾ ᱟᱨ ᱤᱭᱩᱴᱩᱵᱽ ᱠᱚᱨᱮ ᱦᱚᱸ ᱧᱮᱞ ᱵᱟᱲᱟ ᱦᱩᱭ ᱠᱟᱱᱟ ᱱᱟᱥᱮ ᱱᱟᱥᱮ ᱫᱚ ᱦᱟᱸᱜ᱾ ᱛᱚ ᱴᱷᱤᱠ ᱜᱮᱭᱟ ᱛᱟᱵᱚᱱ, ᱟᱨ ᱱᱤᱛᱚᱜ ᱫᱚ ᱤᱱᱠᱟᱹ ᱜᱮ᱾ ᱱᱚᱛᱮ ᱨᱚᱦᱚᱭ ᱟᱹᱜᱩᱭᱟ ᱦᱩᱲᱩ, ᱟᱨ ᱢᱤᱫᱴᱤᱡ ᱱᱚᱜᱼᱚᱭ, ᱟᱨ ᱱᱚᱜᱼᱚᱭ ᱤᱧ ᱫᱚᱧ ᱚᱴᱟᱝ ᱮᱫ ᱛᱟᱵᱚᱱᱟ, ᱟᱨ ᱤᱧ ᱫᱚᱧ ᱚᱴᱟᱝ ᱮᱫ ᱛᱟᱵᱚᱱᱟ᱾ ᱱᱚᱣᱟ ᱦᱩᱲᱩ ᱱᱚᱰᱮᱧ ᱩᱵ ᱮᱜᱼᱟ, ᱟᱨ ᱩᱵ ᱠᱟᱛᱮ ᱱᱟᱦᱟᱜ ᱱᱚᱰᱮ ᱩᱵ ᱠᱟᱛᱮ ᱯᱩᱨᱟᱹ ᱰᱟᱭᱨᱮᱠᱴ ᱤᱭᱟᱹ ᱦᱩᱭᱩᱜ ᱠᱟᱱᱟ᱾ ᱦᱮᱸ, ᱦᱳᱭ᱾ ᱟᱢ ᱵᱷᱤᱰᱤᱭᱳ ᱵᱟᱹᱦᱩ ᱦᱩᱲᱩ ᱤᱭᱟᱹ ᱟᱨ ᱱᱚᱛᱮ ᱫᱚᱵᱚᱱ ᱪᱷᱟᱹᱛᱩ ᱠᱩᱸᱰᱟᱹ ᱱᱚᱜᱼᱚᱭ ᱵᱮᱱᱟᱣ ᱟᱠᱟᱫᱼᱟ᱾ ᱟᱨ ᱱᱚᱣᱟ ᱫᱚ ᱪᱷᱟᱹᱛᱩ ᱠᱩᱸᱰᱟᱹ ᱠᱟᱱᱟ᱾ ᱛᱚ ᱠᱟᱹᱡ ᱪᱷᱟᱹᱛᱩ ᱠᱩᱸᱰᱟᱹ ᱵᱚ ᱡᱚᱢ ᱧᱚᱜᱟ᱾ ᱱᱤᱛᱚᱜ ᱫᱚ ᱠᱟᱹᱡ ᱠᱟᱹᱢᱤ ᱨᱮᱥᱴ ᱦᱩᱭ ᱠᱟᱱᱟ ᱟᱨ ᱱᱚᱛᱮ ᱤᱭᱟᱹ ᱦᱩᱭᱩᱜᱼᱟ᱾ ᱚᱱᱟ ᱠᱟᱹᱢᱤ ᱵᱟᱲᱟᱛᱮ, ᱢᱟᱱᱮ, ᱦᱩᱲᱩ ᱚᱴᱟᱝ ᱵᱟᱲᱟᱛᱮ ᱧᱩᱛ ᱮᱱᱟ, ᱟᱨ ᱥᱮ ᱧᱤᱫᱟᱹᱭᱮᱱᱟ᱾ ᱟᱨ ᱧᱤᱫᱟᱹ ᱠᱟᱛᱮ ᱱᱚᱝᱠᱟᱭᱮᱱᱟ, ᱛᱮᱦᱮᱧ ᱫᱚ ᱟᱨ ᱯᱩᱨᱟᱹ ᱚᱱᱟ ᱦᱩᱲᱩ ᱡᱟᱦᱟᱸ ᱛᱤᱱᱟᱹᱜ ᱛᱟᱦᱮᱸ ᱠᱟᱱᱟ, ᱡᱚᱛᱚ ᱵᱚᱥᱛᱟ ᱦᱩᱭᱱᱟ ᱟᱨ ᱡᱚᱛᱚ ᱱᱟᱦᱟᱜ ᱟᱹᱠᱷᱨᱤᱧ ᱦᱩᱭᱩᱜ ᱞᱟᱜᱟᱜᱼᱟ᱾ ᱟᱨ ᱛᱟᱵᱚᱱ ᱱᱤᱛᱚᱜ ᱱᱚᱝᱠᱟ ᱠᱟᱱᱟ, ᱦᱩᱲᱩ ᱵᱟᱝ ᱟᱹᱠᱷᱨᱤᱧ ᱞᱮᱠᱷᱟᱱ ᱱᱤᱛᱚᱜ ᱦᱩᱲᱩ ᱵᱟᱝ ᱨᱟᱠᱟᱵ ᱚᱱᱟ ᱠᱚᱨᱮ ᱠᱟᱹᱲᱢᱤ ᱢᱩᱞᱭᱟᱹ ᱠᱚ ᱵᱟᱝ ᱞᱮ ᱮᱢ ᱠᱟᱜ ᱠᱚᱣᱟ, ᱛᱚ ᱚᱱᱟ ᱠᱚᱛᱮ ᱦᱚᱸ ᱮᱢ ᱦᱩᱭᱩᱜ ᱛᱟᱵᱚᱱᱟ᱾ ᱛᱚ ᱴᱷᱤᱠ ᱜᱮᱭᱟ, ᱟᱨ ᱵᱷᱚᱠᱛᱟ ᱠᱚᱦᱚᱸ ᱛᱟᱵᱚᱱ ᱵᱟᱹᱧ ᱪᱟᱞᱟᱣ ᱫᱟᱲᱮᱭᱟᱫᱟ, ᱪᱮᱫᱟᱜ ᱥᱮ ᱚᱲᱟᱜ ᱨᱮ ᱦᱩᱲᱩ ᱠᱟᱹᱢᱤ ᱤᱫᱤ ᱛᱮ ᱛᱟᱵᱚᱱ ᱚᱴᱟᱝ ᱠᱮᱫ ᱛᱤᱧᱟᱹ ᱚᱱᱟ ᱠᱷᱟᱹᱛᱤᱨ ᱱᱟᱦᱟᱜ᱾ ᱟᱨ ᱱᱚᱝᱠᱟ ᱜᱮ ᱵᱷᱚᱠᱛᱟ ᱠᱚ ᱵᱟᱝ ᱨᱮᱦᱚᱸ, ᱛᱚ ᱟᱞᱮ ᱥᱩᱨ ᱟᱹᱛᱩ ᱨᱮ ᱯᱨᱳᱜᱨᱟᱢ ᱢᱤᱫᱴᱟᱝ ᱦᱩᱭᱩᱜ ᱠᱟᱱᱟ, ᱡᱟᱠ, ᱚᱱᱟ ᱡᱩᱫᱤ ᱱᱤᱛᱚᱜ ᱢᱤᱫ ᱰᱚᱸᱰᱮᱠ ᱤᱧ ᱪᱟᱞᱟᱜ ᱛᱟᱵᱚᱱᱟ ᱟᱨ ᱚᱸᱰᱮ ᱧᱮᱞ ᱵᱟᱲᱟ ᱠᱟᱛᱮ ᱤᱧ ᱨᱩᱣᱟᱹᱲᱟ᱾ ᱛᱚ ᱴᱷᱤᱠ ᱜᱮᱭᱟ ᱛᱟᱵᱚᱱ, ᱟᱨ ᱛᱮᱦᱮᱧᱟᱜ ᱵᱷᱤᱰᱤᱭᱳ ᱠᱚ ᱦᱟᱸᱜ ᱱᱤᱝᱠᱟᱹ ᱜᱮ, ᱡᱟᱹᱥᱛᱤ ᱫᱷᱟᱨᱟ ᱫᱚ ᱵᱟᱹᱧ ᱵᱮᱱᱟᱣᱟ ᱱᱟᱦᱟᱜ᱾ ᱟᱨ ᱡᱟᱦᱟᱸᱭ ᱠᱚ ᱯᱮ ᱞᱟᱭᱤᱠ ᱠᱟᱜ ᱛᱟᱵᱚᱱᱟ ᱥᱮ ᱡᱟᱦᱟᱸ ᱯᱮ ᱱᱟᱣᱟ ᱜᱮᱭᱟ, ᱛᱚ ᱧᱮᱞ ᱛᱟᱵᱚᱱ ᱯᱮ ᱦᱟᱸᱜ ᱟᱨ ᱥᱟᱵᱥᱠᱨᱟᱭᱤᱵ ᱛᱟᱵᱚᱱ ᱯᱮ᱾ ᱛᱚ ᱴᱷᱤᱠ ᱜᱮᱭᱟ ᱛᱟᱵᱚᱱ ᱦᱟᱸᱜ, ᱱᱤᱛᱚᱜ ᱫᱚ ᱪᱟᱞᱟᱣ ᱦᱩᱭᱩᱜᱼᱟ ᱯᱨᱳᱜᱨᱟᱢ ᱧᱮᱞ᱾ ᱟᱨ ᱛᱟᱵᱚᱱ ᱯᱮ ᱧᱮᱞ ᱫᱟᱲᱮᱭᱟᱜ ᱠᱟᱱᱟ, ᱱᱚᱜᱼᱚᱭ ᱱᱤᱛᱚᱜ ᱫᱚ ᱵᱟᱹᱫᱽ ᱥᱮᱫ ᱨᱮ ᱢᱮᱱᱟᱜ ᱦᱩᱭᱩᱜᱼᱟ᱾ ᱛᱚ ᱦᱚᱞᱟ ᱢᱟ ᱧᱤᱫᱟᱹ ᱯᱨᱳᱜᱨᱟᱢ ᱟᱞᱮ ᱟᱹᱛᱩ ᱨᱮ ᱦᱩᱭᱮᱱ ᱜᱮᱭᱟ, ᱵᱟᱹᱧ ᱪᱟᱞᱟᱣ ᱫᱟᱲᱮᱭᱟᱫᱟ᱾ ᱛᱚ ᱫᱚᱢᱮ ᱞᱟᱸᱜᱟ ᱡᱟᱹᱯᱤᱫ ᱥᱟᱱᱟ ᱠᱤᱫᱤᱧᱟ, ᱵᱟᱹᱫᱽ ᱤᱧ ᱪᱟᱞᱟᱣᱟ, ᱦᱚᱨᱚ ᱢᱮᱥᱤᱱ ᱦᱚᱨᱚ ᱛᱟᱵᱚᱱ᱾ ᱟᱨ ᱱᱚᱜᱼᱚᱭ ᱵᱟᱹᱫᱽ ᱤᱧ ᱦᱮᱡ ᱟᱠᱟᱱᱟ ᱱᱤᱛᱚᱜ ᱦᱚᱸ᱾ ᱟᱨ ᱛᱟᱵᱚᱱ ᱱᱚᱜᱼᱚᱭ ᱱᱚᱝᱠᱟ ᱟᱹᱰᱤ ᱡᱳᱨ ᱥᱮᱛᱟᱜ ᱠᱟᱱᱟ ᱟᱨ ᱟᱹᱰᱤ ᱡᱳᱨ ᱵᱤᱭᱳ ᱞᱮᱴ ᱛᱮ ᱟᱲᱟᱜᱚᱜ ᱠᱟᱱᱟ᱾ ᱛᱚ ᱛᱟᱵᱚᱱ ᱴᱷᱤᱠ ᱜᱮᱭᱟ ᱱᱟᱦᱟᱜ, ᱟᱨ ᱡᱟᱹᱥᱛᱤ ᱵᱟᱹᱧ ᱞᱟᱹᱭᱟ᱾ ᱛᱚ ᱛᱮᱦᱮᱧᱟᱜ ᱵᱞᱚᱜ ᱫᱚ ᱱᱚᱰᱮ ᱜᱮᱧ ᱢᱩᱪᱟᱹᱫᱟ, ᱟᱨ ᱛᱮᱦᱮᱧᱟᱜ ᱵᱞᱚᱜ ᱱᱚᱰᱮ ᱠᱷᱚᱱᱟᱜ ᱢᱤᱫᱴᱟᱝ ᱫᱚᱦᱲᱟ ᱮᱴᱟᱜ ᱮᱛᱚᱦᱚᱵ ᱦᱩᱭᱩᱜᱼᱟ᱾ ᱛᱚ ᱴᱷᱤᱠ ᱜᱮᱭᱟ ᱛᱟᱵᱚᱱ, ᱤᱱᱠᱟᱹ ᱜᱮ, ᱵᱟᱭ ᱵᱟᱭ᱾